ᱠᱤᱪᱷᱩ ᱠᱤᱪᱷᱩ ᱥᱟᱱᱛᱟᱞᱤ ᱢᱤᱰᱤᱭᱟᱢ ᱥᱠᱩᱞ ᱜᱮ ᱜᱮᱥᱴ ᱴᱤᱪᱟᱨ ᱠᱚ ᱠᱟᱹᱢᱤ ᱟᱹᱜᱩᱭᱮᱫ ᱛᱟᱦᱮᱸᱫ᱾ ᱪᱮᱫ ᱜᱮ ᱫᱚᱠᱠᱷᱤᱱ ᱵᱚᱝᱜᱚ ᱵᱟᱜᱽᱢᱩᱱᱰᱤ ᱥᱚᱨᱠᱟᱨᱤ ᱟᱨ ᱚᱱᱟᱛᱮ ᱠᱤᱪᱷᱤ ᱜᱟᱱ ᱥᱮᱵᱚᱠ ᱜᱮᱥᱴ ᱦᱩᱭ ᱞᱮᱱ ᱛᱟᱦᱮᱱᱟ᱾ ᱛᱚᱵᱮ ᱩᱱᱠᱩ ᱥᱮᱞᱟᱨᱤ ᱛᱮᱦᱮᱧ ᱮᱥᱰᱤᱳ ᱥᱟᱠᱟᱢ ᱠᱚ ᱮᱢ ᱠᱮᱫᱟ᱾ ᱥᱟᱠᱟᱢ ᱠᱚ ᱪᱟᱞ ᱠᱮᱫᱟ ᱵᱷᱟᱨᱚᱛ ᱡᱟᱠᱟᱛ ᱢᱟᱨ ᱟᱵᱜᱟᱵᱱᱟ ᱵᱟᱸᱠᱩᱲᱟ ᱡᱮᱞᱟ ᱨᱮ ᱢᱮᱱᱟᱜ ᱟᱠᱟᱫ ᱦᱟᱭ ᱥᱠᱩᱞ ᱠᱚᱨᱮ ᱥᱟᱱᱛᱟᱲᱤ ᱢᱟᱪᱮᱫ ᱵᱟᱹᱱᱩᱜ ᱟᱠᱟᱫ᱾ ᱯᱟᱹᱴᱷᱩᱣᱟᱹ ᱠᱚ ᱯᱟᱲᱦᱟᱣ ᱞᱟᱹᱜᱤᱫ ᱛᱮ ᱢᱮᱱᱟᱜ ᱴᱤᱭᱟᱨ ᱢᱟᱪᱮᱫ᱾ ᱱᱚᱜᱼᱚᱭ ᱡᱮ ᱛᱤᱱᱟᱹᱜ ᱤᱱᱴᱤᱜᱨᱮᱴᱮᱰ ᱜᱚ ᱥᱟᱱᱛᱟᱞᱤ ᱢᱤᱰᱤᱭᱟᱢ, ᱱᱚᱜᱼᱚ ᱱᱤᱭᱟᱹ 17 ᱥᱟᱞ ᱠᱷᱚᱱᱟᱜ ᱪᱟᱞᱟᱜ ᱠᱟᱱ ᱠᱷᱟᱱ, ᱱᱚᱜᱼᱚ ᱱᱚᱰᱮ ᱡᱮ ᱥᱠᱩᱞ ᱨᱮ ᱴᱤᱪᱟᱨ ᱵᱟᱹᱱᱩᱜ ᱠᱚᱣᱟ, ᱱᱤᱛ ᱮᱴᱟᱜ ᱥᱠᱩᱞ ᱥᱮᱱ ᱯᱮᱨᱟ ᱴᱤᱪᱟᱨ ᱠᱚ ᱪᱟᱞᱟᱜ ᱠᱟᱱᱟ, ᱢᱮᱱᱠᱷᱟᱱ ᱥᱮᱭᱟᱨ ᱯᱨᱚᱭᱳᱡᱚᱱ ᱢᱮᱱᱟᱜ ᱟᱠᱟᱫᱟ᱾ ᱯᱤᱮᱥᱥᱤ ᱠᱷᱚᱱᱟᱜ ᱱᱚᱰᱮ ᱱᱚᱜᱼᱚ ᱥᱠᱩᱞ ᱨᱮ ᱡᱮᱢᱚᱱ ᱰᱷᱮᱠᱤ ᱢᱩᱲᱛᱳᱲ, ᱱᱚᱜᱼᱚᱭ ᱡᱮ ᱥᱟᱱᱛᱟᱞᱤ ᱢᱤᱰᱤᱭᱟᱢ ᱡᱟᱦᱟᱸ ᱠᱟᱫᱟ, ᱴᱤᱪᱟᱨ ᱵᱟᱹᱱᱩᱜ ᱠᱚᱣᱟ, ᱱᱚᱣᱟ ᱞᱟᱹᱭᱛᱮ ᱚᱲᱮ ᱚᱲᱯᱟᱛ ᱞᱮᱠᱟ ᱱᱚᱣᱟ ᱞᱟᱦᱟᱨᱮ ᱢᱤᱫᱴᱮᱱ ᱮᱢ ᱞᱮᱫᱟ, ᱡᱟᱦᱟᱸ ᱨᱮᱫᱚ ᱧᱟᱢ ᱟᱠᱟᱱᱟ ᱴᱤᱪᱟᱨ, ᱩᱱᱠᱩ ᱜᱮᱥᱴ ᱴᱤᱪᱟᱨ, ᱛᱟᱪᱷᱟᱲᱟ ᱯᱮᱱᱥᱚᱱ ᱛᱟᱦᱮᱸ ᱠᱟᱱᱟ, ᱚᱱᱟ ᱞᱮᱠᱟᱛᱮ ᱠᱟᱫᱟ᱾ ᱱᱚᱣᱟ ᱨᱮᱱ ᱜᱮ ᱱᱮᱛᱟ ᱠᱚ ᱥᱚᱢᱟᱡᱽ ᱨᱮᱭᱟᱜ ᱠᱚ ᱠᱟᱹᱢᱤ, ᱥᱚᱢᱟᱡᱽ ᱨᱮᱱ ᱡᱩᱣᱟᱹᱱ ᱜᱤᱫᱟᱹᱨ, ᱠᱚᱲᱟ ᱜᱤᱫᱟᱹᱨ ᱛᱚ ᱛᱮᱦᱮᱧ ᱱᱩᱠᱩ ᱡᱟᱛᱮ ᱯᱮᱨᱟ ᱴᱤᱪᱟᱨ ᱞᱮᱠᱟᱛᱮ ᱠᱚ ᱱᱤᱭᱳᱜᱚᱜ ᱢᱟ, ᱡᱮᱦᱮᱛᱩ ᱜᱮᱥᱴ ᱴᱤᱪᱟᱨ 2018 ᱥᱟᱞ ᱠᱷᱚᱱ ᱮᱫᱟ, ᱱᱩᱜᱼᱩ ᱱᱩᱠᱩ ᱛᱮᱠᱚ ᱱᱤᱭᱳᱜᱚᱜ ᱢᱟ᱾ ᱵᱷᱟᱭᱴᱟᱞ ᱤᱥᱩ ᱢᱮᱱᱟᱜ ᱟᱠᱟᱫᱟ᱾ ᱛᱮᱢᱚᱱ ᱟᱵᱟᱨ ᱵᱨᱟᱦᱢᱚᱱᱰᱤᱭᱟ ᱨᱮ ᱠᱞᱟᱥ 10 ᱢᱟᱫᱽᱫᱷᱚᱢᱤᱠ ᱯᱷᱟᱭᱱᱮᱞ ᱯᱚᱨᱤᱠᱠᱷᱟ ᱠᱚ ᱮᱢᱟ 2023 ᱥᱟᱞ ᱨᱮ, ᱱᱚᱝᱠᱟᱱ ᱯᱮᱭᱟ ᱥᱴᱩᱰᱮᱱᱴ ᱢᱮᱱᱟᱜ ᱠᱚᱣᱟ ᱡᱟᱦᱟᱸᱭ ᱫᱚ ᱨᱟᱱᱤᱝ ᱢᱟᱫᱽᱫᱷᱚᱢᱤᱠ ᱠᱚ ᱯᱟᱲᱦᱟᱜ ᱠᱟᱱᱟ, ᱩᱱᱠᱩᱣᱟᱜ ᱨᱮᱡᱤᱥᱴᱨᱮᱥᱚᱱ ᱟᱹᱣᱨᱤ ᱦᱩᱭᱩᱜᱼᱟ ᱱᱤᱛ ᱦᱟᱹᱵᱤᱡ ᱛᱮ᱾ ᱛᱚ ᱱᱚᱣᱟ ᱡᱟᱛᱮ ᱤᱢᱤᱰᱤᱭᱮᱴᱞᱤ ᱨᱮᱡᱤᱥᱴᱨᱮᱥᱚᱱ ᱦᱩᱭᱩᱜ ᱢᱟ, ᱱᱚᱣᱟ ᱠᱟᱛᱷᱟ ᱦᱚᱸᱞᱮ ᱮᱥᱰᱤᱳ ᱢᱮᱰᱟᱢ ᱞᱮ ᱢᱮᱛᱟ ᱫᱮᱭᱟ ᱛᱮᱦᱮᱧ᱾ ᱟᱨ ᱛᱮᱦᱮᱧ ᱡᱮᱦᱮᱛᱩ ᱥᱚᱨᱠᱟᱨᱤ ᱪᱷᱩᱴᱤ ᱠᱟᱱ ᱨᱮᱦᱚᱸ, ᱛᱮᱦᱮᱧ ᱡᱟᱛᱮ ᱱᱚᱣᱟ ᱠᱚ ᱰᱤᱢᱟᱱᱰ ᱚᱲᱮ ᱚᱲᱯᱟᱛ ᱞᱟᱹᱭ ᱜᱟᱱᱚᱜ ᱢᱟ ᱮᱠᱫᱚᱢ ᱥᱩᱥᱛᱷᱚ ᱯᱚᱨᱤᱵᱮᱥ ᱨᱮ, ᱚᱱᱟ ᱞᱟᱹᱜᱤᱫ ᱛᱮᱜᱮ ᱱᱚᱣᱟ ᱥᱚᱢᱚᱭ ᱦᱟᱛᱟᱣ ᱞᱮᱱᱟ᱾ ᱛᱮᱦᱮᱧ ᱮᱥᱰᱤᱳ ᱢᱮᱰᱟᱢ ᱥᱚᱢᱚᱭᱮ ᱮᱢ ᱟᱠᱟᱫᱟᱭ, ᱟᱸᱡᱚᱢ ᱟᱠᱟᱫᱟ ᱚᱲᱮ ᱚᱲᱯᱟᱛ᱾ ᱛᱟᱪᱷᱟᱲᱟ ᱚᱱᱟ ᱥᱠᱩᱞ ᱡᱟᱦᱟᱸ ᱪᱟᱞᱟᱣ ᱨᱮ ᱯᱚᱨᱤᱪᱟᱞᱚᱱ ᱡᱟᱦᱟᱸ ᱠᱚᱢᱤᱴᱤ ᱫᱚᱨᱠᱟᱨ ᱠᱟᱱᱟ, ᱮᱢᱥᱤ, ᱛᱚ ᱱᱚᱜᱼᱚ ᱱᱚᱰᱮ ᱦᱚᱸ ᱡᱟᱛᱮ ᱞᱳᱠᱟᱞ ᱠᱷᱚᱱᱟᱜ ᱦᱚᱸ ᱚᱱᱛᱚᱛᱚ ᱵᱷᱚᱞᱮᱱᱴᱤᱭᱟᱨ ᱴᱤᱪᱟᱨ ᱠᱷᱚᱱᱟᱜ ᱠᱚ ᱦᱟᱛᱟᱣ ᱢᱟ, ᱞᱳᱠᱟᱞ ᱡᱟᱦᱟᱸᱭ ᱜᱟᱨᱡᱮᱱ ᱢᱮᱱᱟᱜ ᱠᱚᱣᱟ ᱱᱩᱠᱩ ᱠᱚ ᱦᱟᱛᱟᱣ ᱢᱟ᱾ ᱮᱪᱷᱟᱲᱟ ᱤᱞᱮᱠᱴᱤᱵᱷ ᱠᱤᱪᱷᱩ ᱢᱮᱱᱟᱜ ᱠᱚᱣᱟ, ᱡᱮᱢᱚᱱ ᱥᱚᱵᱷᱟᱯᱚᱛᱤ ᱢᱮᱱᱟᱜ ᱟᱠᱟᱫᱮᱭᱟ, ᱵᱤᱰᱤᱳ ᱢᱮᱱᱟᱜ ᱟᱠᱟᱫᱮᱭᱟ, ᱡᱮᱢᱚᱱ ᱥᱚᱨᱠᱟᱨᱤ ᱟᱫᱷᱤᱠᱟᱨᱤᱠ, ᱮᱥᱟᱭ, ᱥᱮ ᱱᱚᱜᱼᱚ ᱱᱚᱝᱠᱟᱱ ᱠᱚ ᱠᱤᱪᱷᱩ ᱠᱚᱢᱤᱴᱤ ᱨᱮᱠᱚ ᱛᱟᱦᱮᱱ ᱢᱟ, ᱢᱤᱫᱴᱮᱱ ᱮᱠᱫᱚᱢ ᱯᱩᱨᱱᱟᱝᱜᱚ ᱠᱚᱢᱤᱴᱤ ᱜᱚᱴᱷᱚᱱᱚᱜ ᱢᱟ, ᱡᱟᱛᱮ ᱥᱢᱩᱛᱷᱞᱤ ᱚᱱᱟ ᱥᱠᱩᱞ ᱪᱟᱞᱟᱜ ᱢᱟ᱾ ᱱᱚᱣᱟ ᱠᱚ ᱱᱤᱭᱮ ᱟᱞᱳᱪᱚᱱᱟ ᱦᱩᱭ ᱠᱟᱱᱟ, ᱩᱱᱤ ᱜᱩᱨᱩᱛᱛᱚ ᱥᱚᱦᱚᱠᱟᱨ ᱛᱮ ᱟᱸᱡᱚᱢ ᱟᱠᱟᱫᱟᱭ᱾ ᱱᱚᱝᱠᱟᱱ ᱢᱩᱦᱤᱢ ᱦᱟᱞᱚᱛ ᱨᱮ ᱵᱷᱚᱞᱮᱱᱴᱤᱭᱟᱨ ᱴᱤᱪᱟᱨ ᱥᱩᱨ ᱨᱮ ᱛᱤᱸᱜᱩ ᱟᱠᱟᱱᱟᱭ ᱵᱤᱡᱮᱮᱢᱯᱤᱮᱢ᱾ ᱪᱮᱫᱟᱜ ᱥᱮ ᱢᱤᱫᱴᱮᱱ ᱥᱠᱩᱞ ᱨᱮ ᱢᱟᱪᱮᱫ ᱵᱟᱝ ᱠᱚ ᱛᱟᱦᱮᱸ ᱞᱮᱱᱠᱷᱟᱱ ᱯᱟᱹᱴᱷᱩᱣᱟᱹ ᱠᱚᱣᱟᱜ ᱟᱹᱰᱤ ᱟᱢᱫᱟ ᱟᱱᱟᱴ ᱮᱴᱠᱮᱴᱚᱬᱮ ᱦᱩᱭᱩᱜᱼᱟ᱾ ᱚᱱᱟ ᱠᱷᱟᱹᱛᱤᱨ ᱛᱮ ᱠᱷᱟᱛᱲᱟ SDO madam ᱴᱷᱮᱱ ᱫᱟᱹᱵᱤ ᱪᱟᱞ ᱞᱟᱹᱜᱤᱫ ᱛᱮ BJMPM ᱨᱮᱱ ᱡᱟᱹᱡᱤᱞᱢᱟᱱ ᱠᱟᱹᱢᱤᱭᱟᱹ ᱠᱚ ᱥᱚᱦᱚᱨ ᱥᱮᱴᱮᱨ ᱠᱚ ᱛᱟᱦᱮᱸ ᱟᱠᱟᱱᱟ᱾ ᱱᱚᱰᱮ ᱡᱟᱦᱟᱸ ᱥᱚᱝᱜᱚᱴᱷᱚᱱ ᱞᱟᱹᱭ ᱛᱮᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮᱠᱚ ᱦᱮᱡ ᱞᱮᱱᱟ᱾ ᱟᱨ ᱱᱚᱰᱮ ᱫᱚ ᱡᱟᱦᱟᱸᱭ ᱥᱟᱨᱟᱝᱜᱟ ᱢᱩᱞᱩᱠ ᱠᱚᱢᱤᱴᱤ ᱢᱟ ᱢᱮᱱᱟᱜ ᱠᱚᱣᱟ, ᱟᱨ ᱛᱚᱞᱞᱟᱴ ᱯᱟᱦᱴᱟ ᱠᱷᱚᱱ ᱟᱞᱮ ᱞᱮ ᱛᱟᱦᱮᱸ ᱞᱮᱱᱟ, ᱵᱟᱹᱵᱩᱨᱟᱢ ᱫᱟᱭ ᱛᱟᱦᱮᱸ ᱠᱟᱱᱟ᱾ ᱟᱨ ᱱᱩᱠᱩ ᱜᱮᱠᱚ ᱥᱮᱴᱮᱨ ᱞᱮᱱᱟ, ᱟᱨ ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱫᱚ᱾ ᱦᱮᱸ, ᱴᱤᱪᱟᱨ ᱠᱚ ᱦᱮᱡ ᱞᱮᱱᱟ? ᱦᱮᱸ, ᱴᱤᱪᱟᱨ ᱠᱚ ᱡᱟᱦᱟᱸᱭ ᱟᱵᱚ ᱢᱟᱱᱮ ᱱᱩᱠᱩ ᱥᱮᱪᱪᱷᱟᱥᱨᱚᱢ ᱡᱟᱦᱟᱸᱭ ᱠᱚ ᱮᱢ ᱮᱫᱟ, ᱱᱩᱠᱩ ᱠᱚ ᱦᱮᱡ ᱞᱮᱱ ᱛᱟᱵᱚᱱᱟ᱾ ᱟᱨ ᱱᱩᱠᱩ ᱛᱟᱦᱮᱸ ᱠᱟᱛᱮ ᱜᱮ SDO madam ᱥᱟᱞᱟᱜ ᱟᱞᱳᱪᱚᱱᱟ ᱦᱩᱭᱱᱟ᱾ ᱚᱸᱰᱮ ᱚᱲᱯᱟᱛ ᱛᱮᱦᱮᱧ ᱡᱚᱛᱚ ᱜᱮ ᱜᱟᱞᱢᱟᱨᱟᱣ ᱦᱩᱭᱱᱟ᱾ ᱵᱤᱥᱮᱥ ᱠᱚᱨᱮ ᱚᱱᱟ ᱨᱮᱡᱤᱥᱴᱨᱮᱥᱚᱱ ᱤᱫᱤ ᱠᱟᱛᱮ ᱡᱟᱦᱟᱸ ᱥᱚᱢᱚᱥᱥᱟ ᱢᱮᱱᱟᱜᱼᱟ, ᱚᱱᱟ ᱨᱮᱡᱤᱥᱴᱨᱮᱥᱚᱱ ᱡᱟᱛᱮ ᱠᱷᱩᱵ ᱛᱟᱲᱟᱛᱟᱲᱤ ᱦᱩᱭᱩᱜ ᱢᱟ, ᱚᱱᱟᱭ ᱞᱟᱹᱭ ᱥᱚᱫᱚᱨ ᱠᱮᱫᱟ᱾ ᱵᱟᱰᱟᱭ ᱧᱟᱢ ᱟᱠᱟᱱᱟ, ᱥᱟᱱᱛᱟᱲ ᱯᱟᱹᱴᱷᱩᱣᱟᱹ ᱠᱚᱣᱟᱜ ᱥᱩᱵᱤᱫᱷᱟ ᱞᱟᱹᱜᱤᱫ ᱛᱮ ᱤᱱᱴᱤᱜᱨᱮᱴᱮᱰ ᱜᱚᱵᱷᱢᱮᱱᱴ ᱥᱠᱩᱞ ᱠᱚ ᱡᱷᱤᱡ ᱞᱮᱫᱟ, ᱢᱮᱱᱠᱷᱟᱱ ᱱᱟᱦᱟᱜ ᱫᱚ ᱯᱟᱹᱴᱷᱩᱣᱟᱹ ᱢᱟᱪᱮᱫ ᱥᱟᱱᱟᱢ ᱜᱮ ᱦᱟᱞᱮ ᱰᱟᱞᱮ ᱨᱮ ᱢᱮᱱᱟᱜ ᱟᱠᱟᱫ ᱠᱚᱣᱟ᱾ ᱟᱨ ᱱᱚᱰᱮ ᱫᱚᱞᱮ ᱦᱮᱡ ᱟᱠᱟᱱᱟ ᱟᱞᱮ ᱫᱚ ᱢᱟᱱᱮ ᱥᱤᱠᱪᱷᱟ ᱥᱮᱵᱚᱠ ᱨᱮᱱᱟᱜ ᱠᱤᱪᱷᱩ ᱠᱟᱛᱷᱟ ᱠᱚ SDO madam ᱴᱷᱮᱱ ᱡᱟᱱᱟᱣ ᱞᱟᱹᱜᱤᱫ, ᱡᱟᱛᱮ ᱟᱞᱮ ᱩᱱᱟᱹᱜ ᱠᱚᱥᱴᱚ ᱠᱟᱛᱮ ᱥᱮ ᱢᱟᱹᱡᱷᱤ ᱯᱟᱨᱜᱟᱱᱟ ᱢᱚᱦᱚᱞ ᱠᱷᱚᱱ ᱟᱞᱮ ᱥᱟᱦᱟᱡᱽᱡᱚ ᱠᱚ ᱮᱢ ᱠᱟᱜ ᱞᱮ, ᱜᱚᱲᱚ ᱥᱚᱯᱚᱦᱚᱫ ᱠᱚ ᱮᱢᱟᱞᱮ ᱠᱟᱱᱟ, ᱡᱟᱛᱮ ᱟᱵᱚᱣᱟᱜ ᱥᱟᱱᱛᱟᱞᱤ ᱢᱤᱰᱤᱭᱟᱢ ᱥᱠᱩᱞ ᱵᱷᱟᱜᱮ ᱛᱮ ᱪᱟᱞᱟᱜ ᱢᱟ, ᱱᱟᱯᱟᱭ ᱛᱮ ᱪᱟᱞᱟᱜ ᱢᱟ᱾ ᱚᱱᱟ ᱠᱷᱟᱹᱛᱤᱨ ᱛᱮ ᱟᱞᱮ ᱚᱸᱰᱮ ᱯᱟᱲᱦᱟᱣ ᱞᱮ ᱪᱟᱞᱟᱣ ᱞᱮᱱᱟ ᱞᱮ, ᱜᱤᱫᱽᱨᱟᱹ ᱞᱮ ᱯᱟᱲᱦᱟᱣᱮᱫ ᱠᱚ ᱛᱟᱦᱮᱸᱫ᱾ 2019 ᱥᱟᱞ ᱠᱷᱚᱱᱟᱜ ᱞᱮ ᱯᱟᱲᱦᱟᱣᱮᱫ ᱠᱚᱣᱟ ᱱᱚᱜᱼᱚᱭ ᱱᱤᱛᱚᱜ ᱦᱟᱹᱵᱤᱡ ᱛᱮ᱾ ᱱᱤᱛᱚᱜ ᱦᱟᱹᱵᱤᱡ᱾ ᱚᱠᱟ ᱥᱠᱩᱞ ᱠᱚᱨᱮ ᱯᱮ ᱯᱟᱲᱦᱟᱣ? ᱟᱞᱮ ᱫᱚ ᱰᱷᱤᱠᱤᱠᱟᱴᱟ ᱥᱠᱩᱞ ᱨᱮᱱ ᱠᱟᱹᱱᱟᱹᱧ᱾ ᱰᱷᱤᱠᱤᱠᱟᱴᱟ ᱫᱚ ᱚᱱᱟ ᱫᱚ ᱚᱠᱟᱨᱮ? ᱨᱟᱭᱯᱩᱨ ᱵᱞᱚᱠ ᱨᱮ ᱯᱟᱲᱟᱜᱼᱟ᱾ ᱱᱤᱛᱚᱜ ᱫᱚ ᱚᱸᱰᱮ ᱫᱚ ᱱᱤᱛᱚᱜ ᱫᱚ ᱢᱟᱱᱮ 1 ᱠᱷᱚᱱᱟᱜ ᱟᱯᱟᱛᱚᱛᱚ 10 ᱦᱟᱹᱨᱤᱡ ᱢᱮᱱᱟᱜ ᱠᱚᱣᱟ᱾ ᱦᱮᱸ, ᱢᱟᱱᱮ ᱥᱠᱩᱞ ᱫᱚ ᱠᱟᱱ ᱛᱟᱵᱚᱱᱟ ᱟᱵᱚᱣᱟᱜ HS ᱯᱚᱨᱡᱚᱱᱛᱚ᱾ ᱟᱨ ᱴᱤᱪᱟᱨ ᱢᱟ ᱵᱟᱹᱱᱩᱜ ᱠᱟᱜ ᱠᱚᱜᱮ, ᱢᱟᱱᱮ ᱮᱴᱟᱜ ᱥᱠᱩᱞ ᱨᱮᱱ ᱴᱤᱪᱟᱨ ᱠᱚ ᱮᱢ ᱠᱟᱜ ᱠᱚᱣᱟ, ᱯᱩᱱᱭᱟ ᱴᱤᱪᱟᱨ ᱢᱮᱱᱟᱜ ᱠᱚᱣᱟ᱾ ᱚᱸᱰᱮ ᱱᱤᱛᱚᱜ ᱟᱯᱟᱛᱚᱛᱚ ᱢᱮᱱᱟᱜ ᱠᱚᱣᱟ 203 ᱡᱚᱱ᱾ ᱟᱵᱚ ᱥᱟᱱᱛᱟᱞᱤ ᱢᱤᱰᱤᱭᱟᱢ ᱡᱟᱦᱟᱸ ᱠᱚ ᱯᱟᱲᱦᱟᱣᱮᱫ ᱠᱚᱣᱟ, ᱚᱸᱰᱮ ᱛᱤᱱᱟᱹᱜ ᱡᱚᱱ? ᱦᱮᱸ, ᱱᱤᱛᱚᱜ ᱵᱷᱚᱞᱮᱱᱴᱤᱭᱟᱨ ᱦᱤᱥᱟᱹᱵ ᱛᱮ ᱢᱮᱱᱟᱜ ᱠᱚᱣᱟ 13 ᱡᱚᱱ, ᱡᱟᱦᱟᱸ ᱫᱚ ᱯᱟᱨᱢᱟᱱᱮᱱᱴ ᱦᱤᱥᱟᱹᱵ ᱛᱮᱫᱚ ᱮᱠᱷᱚᱱ ᱯᱚᱨᱡᱚᱱᱛᱚ ᱨᱤᱠᱨᱩᱴᱢᱮᱱᱴ ᱵᱟᱝ ᱦᱩᱭ ᱠᱟᱱᱟ᱾ ᱡᱟᱦᱟᱸ ᱨᱤᱠᱨᱩᱴᱢᱮᱱᱴ ᱱᱤᱛᱚᱜ ᱟᱯᱟᱛᱚᱛᱚ ᱠᱚ ᱠᱚᱨᱟᱣ ᱠᱟᱫᱟ, ᱚᱱᱟ ᱫᱚ ᱵᱷᱚᱞᱮᱱᱴᱤᱭᱟᱨ ᱰᱮᱯᱩᱴᱮᱰ ᱦᱤᱥᱟᱹᱵ ᱛᱮ ᱮᱴᱟᱜ ᱥᱠᱩᱞ ᱠᱷᱚᱱᱟᱜ ᱱᱚᱣᱟ ᱥᱠᱩᱞ ᱨᱮ ᱟᱯᱟᱨ ᱯᱨᱟᱭᱢᱟᱨᱤ ᱵᱟᱨ ᱦᱚᱲ ᱮᱵᱚᱝ ᱯᱨᱟᱭᱢᱟᱨᱤ ᱥᱮᱠᱥᱚᱱ ᱨᱮ ᱵᱟᱨ ᱦᱚᱲ᱾ ᱟᱨ ᱯᱨᱟᱭᱢᱟᱨᱤ ᱥᱮᱠᱥᱚᱱ ᱨᱮ ᱡᱟᱦᱟᱸ TIC ᱜᱚᱢᱠᱮ ᱢᱮᱱᱟᱭᱟ, ᱚᱱᱟ ᱠᱷᱟᱹᱛᱤᱨ ᱛᱮ ᱯᱚᱨᱤᱪᱟᱞᱚᱱᱟ ᱦᱚᱸ ᱡᱮᱦᱮᱛᱩ ᱚᱵᱷᱤᱜᱽᱜᱚᱛᱟ ᱫᱚ ᱩᱱᱟᱹᱜ ᱵᱟᱹᱱᱩᱜᱼᱟ, ᱛᱟᱦᱞᱮ ᱥᱮᱠᱷᱮᱛᱨᱮ ᱮᱰᱩᱠᱮᱥᱚᱱ ᱮᱵᱚᱝ ᱡᱟᱵᱚᱛᱤᱭᱚ ᱥᱤᱠᱠᱷᱟ ᱨᱮᱱᱟᱜ ᱡᱟᱦᱟᱸ ᱟᱱᱟᱴ ᱠᱚ, ᱚᱱᱟ ᱠᱚ ᱴᱷᱤᱠ ᱴᱷᱟᱠ ᱵᱟᱭ ᱢᱮᱠᱟᱯ ᱫᱟᱲᱮᱭᱟᱜ ᱠᱟᱱᱟ᱾ ᱡᱟᱨ ᱡᱚᱱᱱᱚ ᱟᱞᱮ ᱞᱮ ᱚᱱᱟᱭ ᱵᱷᱚᱞᱮᱱᱴᱤᱭᱟᱨ ᱦᱤᱥᱟᱹᱵ ᱛᱮ ᱚᱱᱟᱞᱮ ᱥᱤᱠᱷᱱᱟᱹᱛ ᱮᱵᱚᱝ ᱡᱟᱵᱚᱛᱤᱭᱚ ᱤᱱᱥᱴᱨᱩᱢᱮᱱᱴ ᱡᱟᱛᱮ ᱴᱷᱤᱠ ᱴᱷᱟᱠ ᱪᱟᱞᱟᱜ ᱢᱟ, ᱜᱤᱫᱽᱨᱟᱹ ᱠᱚ ᱤᱫᱤ ᱠᱟᱛᱮ ᱜᱮ ᱚᱱᱟᱞᱮ᱾ ᱟᱪᱪᱷᱟ, ᱱᱤᱛᱚᱜ ᱟᱯᱮ ᱪᱮᱫ ᱯᱮ ᱞᱟᱹᱭ ᱦᱚᱪᱚᱭᱮᱫᱟ? ᱱᱤᱛᱚᱜ ᱟᱞᱮ ᱞᱮ ᱞᱟᱹᱭ ᱦᱚᱪᱚᱭᱮᱫᱟ ᱡᱟᱛᱮ ᱚᱱᱮ ᱡᱮ 2018 ᱠᱷᱚᱱᱟᱜ ᱱᱤᱛᱚᱜ ᱚᱵᱫᱤ ᱜᱤᱫᱽᱨᱟᱹ ᱠᱚ ᱫᱤᱥᱟᱹ ᱠᱟᱛᱮ ᱥᱤᱠᱷᱱᱟᱹᱛ ᱨᱮᱭᱟᱜ ᱩᱫᱩᱜ ᱠᱟᱛᱮ ᱡᱮ ᱦᱚᱨ ᱫᱤᱥᱟᱹ ᱵᱷᱟᱜᱮ ᱞᱟᱹᱜᱤᱫ ᱛᱮ ᱡᱮ ᱦᱤᱞᱳᱜ ᱠᱚᱨᱟᱣ ᱟᱹᱜᱩ ᱠᱟᱫᱟ, ᱚᱱᱟ ᱫᱟᱹᱵᱤ ᱱᱤᱛᱚᱜ ᱛᱟᱞᱮ ᱡᱟᱦᱟᱸ ᱞᱟᱹᱭ ᱦᱩᱭᱩᱜ ᱠᱟᱱᱟ ᱡᱟᱛᱮ ᱯᱟᱨᱥᱚ ᱥᱤᱠᱷᱚᱠ ᱦᱤᱥᱟᱹᱵ ᱛᱮ ᱥᱛᱷᱟᱭᱤ ᱵᱷᱟᱵᱮ ᱱᱤᱭᱩᱠᱛᱚ ᱦᱩᱭᱩᱜ ᱢᱟ᱾ ᱫᱟᱹᱵᱤ ᱥᱟᱠᱟᱢ ᱟᱛᱟᱝ ᱠᱟᱛᱮ ᱟᱱᱟᱴ ᱥᱚᱞᱦᱮ ᱨᱮᱱᱟᱜ ᱠᱟᱛᱷᱟᱭ ᱞᱟᱹᱭ ᱠᱮᱫᱟ ᱮᱥᱰᱤᱳ ᱢᱮᱰᱟᱢ᱾ ᱢᱮᱱᱠᱷᱟᱱ ᱧᱮᱞ ᱨᱮᱱᱟᱜ ᱱᱚᱣᱟ ᱡᱮ ᱱᱚᱣᱟ ᱟᱱᱟᱴ ᱥᱚᱞᱦᱮ ᱞᱟᱹᱜᱤᱫ ᱛᱮ ᱟᱨ ᱛᱤᱱᱟᱹᱜ ᱚᱠᱛᱚᱭ ᱦᱟᱛᱟᱣᱟ᱾ ᱵᱟᱸᱠᱩᱲᱟ ᱠᱷᱚᱱ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾